ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱩᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟ ᱵᱚᱱ ᱛᱮᱦᱮᱧ ᱟᱵᱚ ᱵᱚᱱ ᱜᱟᱞᱢᱟᱨᱟᱜᱼᱟ ᱱᱚᱣᱟ ᱵᱷᱤᱰᱤᱭᱳ ᱨᱮ ᱜᱟᱛᱮ ᱠᱚ, ᱤᱨᱯᱷᱟᱱ ᱟᱱᱥᱟᱨᱤ, ᱱᱤᱥᱟ ᱵᱷᱟᱜᱚᱛ ᱰᱤᱡᱮ ᱵᱟᱠᱷᱨᱟ ᱛᱮ ᱪᱮᱫ ᱞᱮᱠᱟ ᱠᱤᱱ ᱞᱟᱹᱲᱦᱟᱹᱭᱚᱜ ᱠᱟᱱᱟ ᱥᱮ ᱪᱮᱫ ᱞᱮᱠᱟ ᱠᱤᱱ ᱡᱷᱚᱜᱽᱲᱟᱜ ᱠᱟᱱᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱰᱤᱡᱮ ᱢᱤᱫᱴᱮᱱ ᱵᱟᱡᱟ ᱠᱟᱱᱟ, ᱟᱨ ᱱᱚᱣᱟ ᱵᱟᱡᱟ ᱵᱟᱠᱷᱨᱟ ᱜᱮ ᱱᱤᱛᱚᱜ ᱥᱳᱥᱟᱞ ᱢᱤᱰᱤᱭᱟ ᱨᱮ ᱵᱷᱤᱰᱤᱭᱳ ᱵᱚᱱ ᱧᱮᱞᱮᱫ ᱠᱟᱱᱟ, ᱟᱹᱰᱤ ᱟᱸᱴ ᱵᱷᱟᱭᱨᱟᱞ ᱦᱤᱡᱩᱜ ᱠᱟᱱᱟ᱾ ᱟᱨ ᱱᱚᱣᱟ ᱵᱷᱤᱰᱤᱭᱳ ᱫᱚ ᱤᱨᱯᱷᱟᱱ ᱟᱱᱥᱟᱨᱤ ᱟᱨ ᱱᱤᱥᱟ ᱵᱷᱟᱜᱚᱛᱟᱜ ᱠᱟᱱᱟ᱾ ᱱᱩᱠᱤᱱ ᱵᱟᱱᱟ ᱦᱚᱲ ᱰᱤᱡᱮ ᱵᱟᱠᱷᱨᱟ ᱛᱮ ᱟᱹᱰᱤ ᱟᱸᱴ ᱠᱤᱱ ᱞᱟᱹᱲᱦᱟᱹᱭᱚᱜ ᱠᱟᱱᱟ᱾ ᱟᱵᱚ ᱵᱚᱱ ᱵᱟᱲᱟᱭ ᱜᱮᱭᱟ ᱱᱤᱥᱟ ᱵᱷᱟᱜᱚᱛ ᱡᱟᱦᱟᱸᱭ ᱫᱚ ᱟᱹᱫᱤᱵᱟᱹᱥᱤ ᱥᱚᱢᱟᱡᱽ ᱨᱮᱱ ᱢᱤᱫᱴᱮᱱ ᱟᱹᱰᱤ ᱢᱟᱨᱟᱝ ᱥᱴᱟᱨ ᱨᱮ ᱢᱮᱱᱚᱜᱚᱜ ᱠᱟᱱᱟ, ᱟᱨ ᱟᱹᱫᱤᱵᱟᱹᱥᱤ ᱥᱚᱢᱟᱡᱽ ᱵᱟᱠᱷᱨᱟ ᱛᱮ ᱩᱱᱤ ᱟᱹᱰᱤ ᱟᱸᱴᱮ ᱞᱟᱹᱲᱦᱟᱹᱭ ᱠᱟᱱᱟ᱾ ᱛᱚ ᱛᱮᱦᱮᱧ ᱩᱱᱤ ᱢᱚᱱᱛᱨᱤ ᱡᱟᱦᱟᱸᱭ ᱫᱚ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱠᱟᱱᱟᱭ ᱰᱚᱠᱴᱚᱨ ᱤᱨᱯᱷᱟᱱ ᱟᱱᱥᱟᱨᱤ, ᱩᱱᱤ ᱟᱹᱰᱤ ᱵᱟᱹᱲᱤᱡ ᱵᱟᱹᱲᱤᱡ ᱠᱟᱛᱷᱟᱭ ᱢᱮᱛᱟᱣᱟᱭ ᱠᱟᱱᱟ᱾ ᱛᱚ ᱰᱚᱠᱴᱚᱨ ᱤᱨᱯᱷᱟᱱ ᱟᱱᱥᱟᱨᱤ ᱫᱚ ᱱᱤᱥᱟ ᱵᱷᱟᱜᱚᱛᱮ ᱢᱮᱛᱟᱭ ᱠᱟᱱᱟ, ᱥᱮ ᱱᱤᱥᱟ ᱵᱷᱟᱜᱚᱛᱮ ᱢᱮᱱᱫᱟ, ᱱᱩᱭ ᱫᱚ ᱡᱷᱚᱞᱟ ᱪᱷᱟᱯ ᱰᱚᱠᱴᱚᱨ ᱠᱟᱱᱟᱭ, ᱱᱩᱭ ᱫᱚ ᱰᱤᱡᱮ ᱵᱚᱱᱫᱟ, ᱨᱟᱢᱱᱚᱢᱤ ᱨᱮ ᱰᱤᱡᱮ ᱵᱚᱱᱟ, ᱥᱮ ᱥᱟᱨᱦᱩᱞ ᱨᱮ, ᱥᱮ ᱵᱟᱦᱟ ᱨᱮ, ᱥᱚᱦᱨᱟᱭ ᱨᱮ, ᱱᱚᱣᱟ ᱠᱚ ᱥᱚᱢᱚᱭ ᱨᱮ ᱱᱩᱭ ᱰᱤᱡᱮ ᱵᱚᱱᱫᱟ᱾ ᱱᱩᱭ ᱫᱚ ᱱᱚᱣᱟ ᱫᱚ ᱟᱹᱰᱤ ᱵᱟᱹᱲᱤᱡ ᱮ ᱠᱟᱹᱢᱤᱭᱮᱫᱟ᱾ ᱱᱩᱭ ᱡᱷᱚᱞᱟ ᱪᱷᱟᱯ ᱰᱚᱠᱴᱚᱨ ᱫᱚ ᱪᱮᱫ ᱜᱮ ᱵᱟᱭ ᱵᱟᱲᱟᱭᱟ᱾ ᱟᱨ ᱡᱩᱫᱤ ᱩᱱᱟᱹᱜ ᱜᱮ ᱱᱩᱭᱮ ᱵᱚᱱᱫᱮᱫ ᱠᱟᱱ ᱠᱷᱟᱡ, ᱛᱚᱵᱮ ᱫᱚ ᱟᱡᱟᱱ ᱪᱮᱫᱟᱜ ᱠᱚ ᱦᱚᱦᱚᱭᱮᱫᱟ? ᱟᱡᱟᱱ ᱨᱮ ᱱᱤᱛᱚᱜ ᱱᱚᱣᱟ ᱰᱤᱡᱮ ᱥᱮ ᱱᱚᱣᱟ ᱪᱚᱸᱜᱟ ᱥᱟᱱᱟᱢ ᱵᱚᱱᱫᱚᱜ ᱡᱟᱹᱨᱩᱲ ᱠᱟᱱᱟ᱾ ᱪᱮᱫᱟᱜ ᱥᱮ ᱟᱡᱟᱱ ᱱᱮᱛᱟᱨ ᱱᱚᱣᱟ ᱨᱳᱡᱟ ᱨᱮ ᱢᱟᱱᱮ 2 ᱵᱟᱡᱮ ᱥᱮ 3 ᱵᱟᱡᱮ ᱠᱷᱚᱱ ᱜᱮ ᱦᱚᱦᱚ ᱛᱮᱜᱮ ᱠᱚ ᱛᱟᱦᱮᱱ ᱠᱟᱱᱟ, ᱟᱹᱲᱤᱥ ᱛᱮᱜᱮ ᱠᱚ ᱛᱟᱦᱮᱱ ᱠᱟᱱᱟ᱾ ᱟᱨ ᱟᱥ ᱯᱟᱲᱳᱥ ᱨᱮᱱ ᱦᱚᱲ ᱟᱹᱰᱤ ᱯᱟᱨᱮᱥᱟᱱ ᱨᱮᱠᱚ ᱛᱟᱦᱮᱱ ᱠᱟᱱᱟ, ᱡᱮ ᱢᱮᱱᱛᱮ ᱩᱱᱠᱩ ᱢᱚᱡᱽ ᱛᱮ ᱡᱟᱹᱯᱤᱫ ᱦᱚᱸ ᱵᱟᱠᱚ ᱡᱟᱹᱯᱤᱫ ᱦᱚᱪᱚ ᱟᱠᱚ ᱠᱟᱱᱟ᱾ ᱟᱫᱚ ᱱᱚᱝᱠᱟ ᱞᱮᱠᱟᱛᱮ ᱱᱩᱠᱩ ᱟᱹᱰᱤ ᱵᱟᱹᱲᱤᱡ ᱠᱚ ᱠᱟᱹᱢᱤᱭᱮᱫᱟ᱾ ᱚᱱᱟ ᱤᱭᱟᱹᱛᱮ ᱱᱚᱣᱟ ᱵᱚᱱᱫᱚᱜ ᱡᱟᱹᱨᱩᱲ ᱠᱟᱱᱟ, ᱟᱨ ᱵᱟᱝ ᱵᱚᱱᱫᱚᱜ ᱠᱷᱟᱡ ᱱᱚᱣᱟ ᱫᱚ ᱴᱷᱤᱠ ᱫᱚ ᱵᱟᱝ ᱦᱩᱭᱩᱜᱼᱟ᱾ ᱟᱨ ᱨᱟᱢᱱᱚᱢᱤ ᱨᱮ ᱵᱚᱱᱫᱟ, ᱪᱮᱫ ᱞᱮᱠᱟᱭ ᱵᱚᱱᱫᱟ, ᱚᱱᱟ ᱤᱧᱤᱧ ᱧᱮᱞᱮᱭᱟ᱾ ᱟᱨ ᱩᱱᱤ ᱦᱤᱢᱢᱚᱛ ᱢᱮᱱᱟᱜ ᱛᱟᱭ ᱠᱷᱟᱡ ᱨᱟᱸᱪᱤ ᱦᱤᱡᱩᱜ ᱢᱟ, ᱱᱚᱰᱮ ᱦᱤᱡᱩᱜ ᱢᱟᱭ ᱟᱨᱤᱧ ᱧᱮᱞᱮᱭᱟ ᱚᱠᱟ ᱞᱮᱠᱟ ᱩᱱᱤᱭᱮ ᱰᱤᱡᱮ ᱵᱚᱱᱫ ᱫᱟ ᱥᱮ ᱪᱮᱫ ᱮ ᱵᱚᱱᱫ ᱫᱟ᱾ ᱛᱚ ᱱᱚᱛᱮ ᱠᱷᱚᱡ ᱱᱩᱭ ᱤᱨᱯᱷᱟᱱ ᱟᱱᱥᱟᱨᱤ ᱦᱚᱸᱭ ᱢᱮᱱᱮᱫ ᱠᱟᱱᱟ ᱡᱮ ᱢᱮᱱᱛᱮ ᱰᱤᱡᱮ ᱵᱚᱱᱫ ᱦᱳᱱᱟ ᱪᱟᱦᱤᱭᱮ, ᱟᱨ ᱱᱚᱣᱟ ᱟᱡᱟᱱ ᱠᱚᱨᱮ ᱱᱚᱣᱟ ᱡᱮ ᱦᱚᱦᱚᱭ ᱫᱟᱠᱚ ᱢᱚᱥᱡᱤᱫ ᱠᱚᱨᱮ, ᱱᱚᱣᱟ ᱫᱚ ᱵᱟᱝ ᱵᱚᱱᱫᱚᱜᱼᱟ᱾ ᱟᱨ ᱨᱟᱢᱱᱚᱢᱤ ᱨᱮ ᱵᱚᱞᱮ ᱤᱧ ᱪᱟᱞᱟᱣ ᱠᱟᱛᱮ ᱦᱟᱡᱟᱨᱤᱵᱟᱜᱽ ᱨᱮ ᱨᱟᱢᱱᱚᱢᱤ ᱯᱚᱨᱚᱵᱽ ᱤᱧ ᱢᱟᱱᱟᱣᱟ, ᱯᱩᱨᱟᱹ ᱴᱷᱮᱸᱜᱟ ᱛᱤᱧ ᱠᱷᱮᱞᱳᱜᱼᱟ, ᱟᱨ ᱚᱠᱚᱭ ᱠᱚ ᱨᱚᱠᱟᱣ ᱫᱤᱧ ᱠᱟᱱᱟ ᱠᱚ ᱨᱚᱠᱟᱣ ᱞᱮᱜᱟᱭᱤᱧ ᱢᱮ᱾ ᱩᱱᱤ ᱦᱚᱸ ᱚᱱᱛᱮ ᱡᱩᱫᱟᱹᱭ ᱵᱟᱠᱷᱟᱭᱮᱫᱟ᱾ ᱛᱚᱵᱮ ᱜᱟᱛᱮ ᱠᱚ, ᱱᱚᱣᱟ ᱥᱳᱥᱟᱞ ᱢᱤᱰᱤᱭᱟ ᱨᱮ ᱱᱚᱣᱟ ᱵᱷᱤᱰᱤᱭᱳ ᱯᱩᱨᱟᱹ ᱵᱷᱟᱭᱨᱟᱞ ᱠᱟᱱ ᱛᱟᱹᱠᱤᱱᱟ, ᱟᱵᱚ ᱵᱚᱱ ᱧᱮᱞ ᱫᱟᱲᱮᱭᱟᱜᱼᱟ᱾ ᱟᱨ ᱱᱩᱠᱩ ᱱᱮᱛᱟᱣᱟᱜ ᱦᱚᱸ ᱢᱤᱫᱴᱮᱱ ᱦᱩᱫᱤᱥ ᱢᱮᱱᱟᱜᱼᱟ ᱡᱮ ᱤᱧ ᱫᱚ ᱦᱟᱢᱮᱥᱟ ᱥᱳᱥᱟᱞ ᱢᱤᱰᱤᱭᱟ ᱨᱮ ᱵᱷᱟᱭᱨᱟᱞ ᱜᱤᱧ ᱛᱟᱦᱮᱱ ᱢᱟ᱾ ᱱᱚᱛᱮ ᱱᱤᱥᱟ ᱵᱷᱟᱜᱟᱛᱟᱜ ᱦᱚᱸ ᱚᱱᱟᱜᱮ ᱦᱩᱫᱤᱥ ᱢᱮᱱᱟᱜᱼᱟ, ᱱᱚᱛᱮ ᱤᱨᱯᱷᱟᱱ ᱟᱱᱥᱟᱨᱤᱭᱟᱜ ᱦᱚᱸ ᱤᱱᱟᱹᱜᱮ ᱦᱩᱫᱤᱥ ᱢᱮᱱᱟᱜᱼᱟ᱾ ᱡᱟᱦᱟᱱᱟᱜ ᱜᱤᱧ ᱨᱚᱲ, ᱵᱮᱥᱟᱜ ᱵᱟᱹᱲᱤᱡᱟᱜ, ᱞᱟᱦᱟ ᱛᱟᱭᱱᱚᱢ ᱵᱟᱝ ᱥᱚᱪᱟᱣ ᱠᱟᱛᱮ ᱱᱩᱠᱩ ᱫᱚ ᱡᱟᱦᱟᱱᱟᱜ ᱜᱮᱠᱚ ᱨᱚᱲᱮᱫ ᱠᱟᱱᱟ ᱟᱨ ᱡᱟᱦᱟᱱᱟᱜ ᱜᱮᱠᱚ ᱠᱟᱹᱢᱤᱭᱮᱫᱟ ᱮᱠᱮᱱ ᱵᱷᱟᱭᱨᱟᱞᱚᱜ ᱞᱟᱹᱜᱤᱫ ᱛᱮ᱾ ᱢᱮᱱᱠᱷᱟᱱ ᱟᱯᱱᱟᱨᱟᱜ ᱡᱟᱦᱟᱸ ᱠᱚᱨᱛᱚᱵᱽᱵᱚ ᱠᱟᱱᱟ, ᱡᱟᱦᱟᱸ ᱠᱟᱹᱢᱤ ᱨᱮᱭᱟᱜ ᱡᱤᱱᱤᱥ ᱠᱟᱱᱟ, ᱚᱱᱟ ᱥᱮᱫ ᱫᱚ ᱚᱠᱚᱭᱴᱟᱜ ᱜᱮ ᱵᱟᱠᱚ ᱫᱷᱮᱭᱟᱱ ᱮᱫᱟ᱾ ᱱᱤᱥᱟ ᱵᱷᱟᱜᱟᱛ ᱦᱚᱸᱵᱚᱱ ᱧᱮᱞᱮ ᱠᱟᱱᱟ ᱟᱵᱚ, ᱩᱱᱤ ᱦᱚᱸ ᱩᱴᱯᱟᱴ ᱡᱟᱦᱟᱱᱟᱜ ᱜᱮ ᱨᱚᱲᱟᱭ, ᱢᱚᱪᱟᱨᱮ ᱠᱳᱱᱳ ᱥᱤᱨᱯᱤᱧ ᱜᱮ ᱵᱟᱹᱱᱩᱜ ᱛᱟᱭᱟ᱾ ᱟᱨ ᱩᱱᱤ ᱦᱚᱸ ᱱᱚᱣᱟ ᱠᱚ ᱞᱟᱹᱭ ᱠᱟᱛᱮ ᱜᱮ ᱩᱱᱤ ᱵᱷᱟᱭᱨᱟᱞᱚᱜ ᱨᱮᱭᱟᱜ ᱮ ᱪᱮᱥᱴᱟᱭᱮᱫ ᱠᱟᱱᱟ, ᱵᱟᱝᱢᱟ ᱤᱧ ᱫᱚ ᱟᱹᱰᱤ ᱟᱸᱴᱤᱧ ᱵᱷᱟᱭᱨᱟᱞᱚᱜ ᱠᱟᱱᱟ᱾ ᱚᱱᱟ ᱤᱭᱟᱹᱛᱮ ᱩᱱᱤ ᱵᱚᱱ ᱧᱮᱞ ᱠᱮᱫᱮᱭᱟ, ᱵᱚᱦᱚᱜ ᱦᱚᱸᱭ ᱢᱩᱸᱰᱨᱤᱭᱮᱱᱟ, ᱟᱭᱢᱟ ᱞᱮᱠᱟᱱᱟᱜ ᱤᱥᱟᱹᱭ ᱦᱚᱲᱟᱜ ᱵᱤᱨᱳᱫᱷ ᱦᱚᱸ ᱟᱹᱰᱤ ᱟᱸᱴᱮ ᱨᱚᱲ ᱛᱟᱦᱮᱱᱟ᱾ ᱟᱨ ᱱᱚᱝᱠᱟ ᱞᱮᱠᱟᱛᱮ ᱩᱱᱤ ᱵᱟᱹᱲᱤᱡ ᱦᱚᱲ ᱠᱟᱱᱟᱭ, ᱚᱱᱟ ᱤᱭᱟᱹ ᱛᱮᱜᱮ ᱩᱱᱤ JLKM party ᱠᱷᱚᱱ ᱦᱚᱸᱠᱚ ᱩᱰᱩᱠ ᱜᱤᱰᱤ ᱠᱟᱫᱮᱭᱟ᱾ ᱮᱱᱛᱮᱦᱚᱸ ᱱᱤᱛᱚᱜ ᱩᱱᱤ ᱵᱟᱠᱚ ᱩᱨᱩᱢ ᱤᱫᱤ ᱠᱟᱱᱟ ᱡᱮ ᱢᱮᱱᱛᱮ ᱱᱩᱭ ᱫᱚ ᱚᱠᱟ ᱞᱮᱠᱟᱱ ᱦᱚᱲ ᱠᱟᱱᱟᱭ᱾ ᱟᱫᱚ ᱱᱤᱛ ᱦᱚᱸ ᱩᱱᱤ ᱦᱩᱥᱤᱭᱟᱹᱨᱚᱜ ᱡᱟᱹᱨᱩᱲ ᱠᱟᱱ ᱛᱟᱭᱟ ᱥᱮ ᱵᱩᱫᱽᱫᱷᱤ ᱜᱮᱭᱟᱱ ᱦᱩᱫᱤᱥ ᱡᱟᱹᱨᱩᱲ ᱠᱟᱱ ᱛᱟᱭᱟ ᱡᱮ ᱤᱧ ᱫᱚ ᱡᱟᱦᱟᱸᱴᱟᱜ ᱤᱧ ᱨᱚᱲ ᱮᱫᱟ ᱚᱱᱟ ᱫᱚ ᱵᱮᱥ ᱫᱚ ᱵᱟᱹᱧ ᱨᱚᱲ ᱮᱫᱟ᱾ ᱟᱨ ᱱᱩᱭ ᱫᱚᱵᱚᱱ ᱵᱟᱲᱟᱭ ᱜᱮᱭᱟ, ᱵᱤᱱᱟᱹ ᱥᱳᱪ ᱵᱩᱡᱽ ᱛᱮ ᱨᱚᱲᱟ ᱟᱨ ᱡᱟᱦᱟᱸᱭ ᱜᱮ ᱴᱟᱨᱜᱮᱴ ᱠᱚᱣᱟ, ᱵᱤᱥᱮᱥ ᱠᱟᱛᱮ ᱢᱟ ᱤᱥᱟᱹᱭ ᱦᱚᱲ ᱯᱩᱨᱟᱹᱭ ᱴᱟᱨᱜᱮᱴ ᱠᱟᱫ ᱠᱚᱣᱟ᱾ ᱟᱫᱚ ᱱᱚᱝᱠᱟ ᱞᱮᱠᱟᱛᱮ ᱱᱩᱭ ᱫᱚ ᱟᱹᱰᱤ ᱵᱟᱹᱲᱤᱡ ᱮ ᱠᱟᱹᱢᱤᱭᱮᱫᱟ᱾ ᱟᱨ ᱱᱤᱛᱚᱜ ᱱᱩᱠᱤᱱ ᱛᱟᱞᱟᱨᱮ ᱯᱩᱨᱟᱹ ᱡᱷᱚᱜᱽᱲᱟ ᱦᱩᱭᱱᱟ᱾ ᱟᱨ ᱡᱷᱚᱜᱽᱲᱟ ᱠᱟᱛᱮ ᱱᱩᱠᱤᱱ ᱫᱚ ᱱᱤᱛᱚᱜ ᱟᱯᱟᱱ ᱟᱹᱯᱤᱱ ᱥᱳᱥᱟᱞ ᱢᱤᱰᱤᱭᱟ ᱨᱮᱠᱤᱱ ᱡᱷᱚᱜᱽᱲᱟᱜ ᱠᱟᱱᱟ, ᱥᱟᱢᱱᱟ ᱥᱟᱢᱱᱤ ᱨᱮ ᱛᱷᱚᱲᱮ ᱠᱤᱱ ᱡᱷᱚᱜᱽᱲᱟᱜ ᱠᱟᱱᱟ᱾ ᱟᱫᱚ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱱᱮᱛᱟᱨ ᱟᱹᱰᱤᱜᱟᱱ ᱦᱚᱲ ᱛᱟᱯᱟᱢ ᱡᱷᱟᱜᱽᱲᱟ ᱮᱢᱟᱱ ᱛᱮᱭᱟᱜ ᱵᱤᱱᱟᱹ ᱵᱚᱛᱚᱨ ᱛᱮ ᱦᱩᱭᱩᱜ ᱠᱟᱱᱟ᱾ ᱢᱮᱱᱠᱷᱟᱱ ᱱᱚᱝᱠᱟ ᱨᱤᱭᱮᱞ ᱨᱮ ᱛᱟᱯᱟᱢ ᱡᱷᱟᱜᱽᱲᱟ ᱠᱟᱛᱮ ᱡᱟᱦᱟᱱ ᱯᱷᱟᱭᱫᱟ ᱦᱚᱸ ᱵᱟᱹᱱᱩᱜᱼᱟ ᱟᱨ ᱵᱟᱝ ᱛᱟᱯᱟᱢ ᱡᱷᱟᱜᱽᱲᱟ ᱡᱟᱹᱨᱩᱲ ᱠᱟᱱᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮᱵᱚᱱ ᱜᱟᱞᱢᱟᱨᱟᱜ ᱠᱟᱱᱟ᱾ ᱪᱚᱞᱚ ᱵᱚᱱ ᱛᱚᱵᱮ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱥᱟᱱᱟᱢ ᱠᱚᱜᱮ ᱢᱩᱪᱟᱹᱫ ᱡᱚᱦᱟᱨ᱾